ᱦᱟᱭ ᱦᱮᱞᱳ, ᱥᱟᱱᱟᱢ ᱠᱚᱜᱮ ᱛᱟᱵᱚ ᱯᱩᱭᱞᱩ ᱨᱮ ᱡᱚᱦᱟᱨ᱾ ᱟᱵᱚᱣᱟᱜ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱱᱚᱣᱟ ᱵᱞᱚᱜ ᱫᱚ ᱤᱧᱟᱹᱜ ᱪᱮᱱᱮᱞ ᱨᱮᱫᱚ ᱵᱟᱝ, ᱱᱚᱣᱟ ᱫᱚ ᱨᱚᱵᱤ ᱫᱟ ᱵᱞᱚᱜ ᱪᱮᱱᱮᱞ ᱨᱮ ᱦᱤᱡᱩᱜᱼᱟ, ᱨᱚᱵᱤ ᱢᱟᱱᱰᱤ ᱵᱞᱚᱜᱥ ᱨᱮ᱾ ᱛᱮᱦᱮᱧ ᱤᱧ ᱥᱟᱶᱛᱮ ᱱᱩᱠᱩ ᱵᱚᱭᱦᱟ ᱠᱚ ᱡᱟᱦᱟᱸ ᱯᱮ ᱧᱮᱞᱮᱫ ᱠᱚᱣᱟ, ᱱᱩᱠᱩ ᱫᱚ ᱟᱞᱮᱭᱟᱜ ᱛᱮᱦᱮᱧ ᱯᱨᱳᱜᱨᱟᱢ ᱛᱟᱦᱮᱸᱜᱼᱟ, ᱢᱮᱱᱫᱚ ᱪᱟᱞᱟᱣᱮᱱ ᱱᱟᱭᱤᱴ᱾ ᱟᱨ ᱱᱚᱣᱟ ᱰᱮᱴ ᱫᱚ ᱱᱟᱦᱟᱜ ᱛᱟᱦᱮᱸ ᱠᱟᱱᱟ ᱛᱟᱵᱚ ᱛᱤᱱᱟᱹᱜ ᱛᱟᱹᱨᱤᱠᱷ ᱛᱮᱦᱮᱧ? 15 ᱛᱟᱹᱨᱤᱠᱷ ᱯᱨᱳᱜᱨᱟᱢ ᱛᱟᱦᱮᱸ, ᱰᱤᱥᱮᱢᱵᱚᱨ 15 ᱛᱟᱹᱨᱤᱠᱷ᱾ ᱟᱨ ᱱᱚᱣᱟ ᱡᱟᱭᱜᱟ ᱫᱚ ᱱᱟᱦᱟᱜ ᱦᱩᱭᱩᱜ ᱠᱟᱱᱟ, ᱟᱹᱰᱤ ᱡᱤᱞᱤᱧ ᱞᱮ ᱥᱚᱦᱚᱨ ᱥᱮᱴᱮᱨ ᱟᱠᱟᱱᱟ ᱛᱟᱵᱚ᱾ ᱱᱚᱣᱟ ᱫᱚ ᱳᱭᱮᱥᱴ ᱵᱮᱝᱜᱚᱞ ᱜᱮ ᱯᱟᱲᱟᱜᱼᱟ᱾ ᱟᱨ ᱱᱚᱣᱟ ᱟᱹᱛᱩ ᱧᱩᱛᱩᱢ ᱫᱚ ᱱᱟᱦᱟᱜ ᱦᱩᱭᱩᱜ ᱠᱟᱱᱟ ᱛᱟᱵᱚ ᱵᱟᱜᱟᱱ ᱯᱟᱲᱟ᱾ ᱵᱟᱜᱟᱱ ᱯᱟᱲᱟ, ᱱᱚᱣᱟ ᱫᱚ MD ᱵᱟᱡᱟᱨ ᱟᱨ ᱵᱤᱨᱵᱷᱩᱢ ᱰᱤᱥᱴᱨᱤᱠᱴ ᱯᱟᱲᱟᱜᱼᱟ᱾ ᱟᱫᱚ ᱯᱷᱟᱭᱱᱟᱞ ᱡᱟᱛᱨᱟ ᱠᱚᱫᱚ ᱪᱟᱵᱟ ᱵᱟᱲᱟ ᱦᱩᱭᱱᱟ, ᱪᱟᱵᱟ ᱠᱟᱛᱮ ᱱᱤᱛᱚᱜ ᱯᱩᱨᱟᱹ ᱩᱢ ᱯᱷᱨᱮᱥ ᱯᱷᱨᱟᱥ ᱵᱟᱲᱟ ᱦᱮᱡ ᱦᱩᱭᱱᱟ᱾ ᱟᱫᱚ ᱱᱩᱠᱩ ᱵᱚᱭᱦᱟ ᱛᱟᱠᱚ ᱠᱚ ᱢᱮᱱᱮᱫᱼᱟ, "ᱫᱟᱫᱟ, ᱟᱹᱵᱤᱱᱟᱜ ᱵᱞᱚᱜᱥ ᱠᱚᱢᱟ ᱞᱮ ᱧᱮᱞ ᱵᱟᱲᱟᱭ ᱜᱮᱭᱟ, ᱟᱫᱚ ᱟᱹᱵᱤᱱᱟᱜ ᱵᱞᱚᱜᱥ ᱨᱮ ᱠᱤᱪᱷᱤ ᱟᱞᱮ ᱠᱚᱦᱚᱸ ᱠᱟᱹᱡ ᱫᱮᱠᱷᱟᱣ ᱧᱚᱜ ᱞᱮᱵᱤᱱ᱾" ᱛᱚ ᱚᱱᱟ ᱦᱤᱥᱟᱹᱵ ᱛᱮ ᱱᱟᱦᱟᱜ ᱱᱚᱣᱟ ᱵᱞᱚᱜᱥ ᱠᱚ ᱵᱮᱱᱟᱣ ᱦᱩᱭᱩᱜ ᱠᱟᱱᱟ᱾ ᱟᱫᱚ ᱤᱧᱟᱹᱜ ᱢᱟ ᱛᱟᱵᱚ ᱠᱤᱪᱷᱤ ᱱᱟᱥᱮᱱᱟᱜ ᱯᱨᱚᱵᱞᱮᱢ ᱧᱚᱜ ᱟᱠᱟᱱᱟ, ᱚᱱᱟᱛᱮ ᱤᱧᱟᱹᱜ ᱪᱮᱱᱮᱞ ᱨᱮ ᱵᱞᱚᱜᱥ ᱠᱚ ᱵᱟᱭ ᱦᱮᱡ ᱫᱟᱲᱮᱭᱟᱜ ᱠᱟᱱᱟ᱾ ᱟᱫᱚ ᱨᱚᱵᱤ ᱫᱟᱜ ᱵᱞᱚᱜᱥ ᱨᱮ ᱱᱟᱦᱟᱜ ᱱᱚᱣᱟ ᱵᱷᱤᱰᱤᱭᱳ ᱫᱚ ᱦᱤᱡᱩᱜᱼᱟ᱾ ᱟᱫᱚ ᱱᱩᱠᱩ ᱵᱚᱭᱦᱟ ᱛᱟᱠᱚ ᱵᱚ ᱠᱩᱞᱤ ᱠᱚᱣᱟ᱾ ᱵᱚᱭᱦᱟ ᱠᱚ ᱢᱟ ᱥᱟᱱᱟᱢ ᱠᱚ ᱡᱚᱦᱟᱨ ᱜᱮ ᱤᱧ ᱯᱟᱦᱴᱟ ᱠᱷᱚᱱ᱾ ᱡᱚᱦᱟᱨ ᱜᱮ, ᱡᱚᱦᱟᱨ ᱜᱮ᱾ ᱟᱫᱚ ᱟᱵᱚ ᱱᱚᱣᱟ ᱵᱟᱜᱟᱱ ᱯᱟᱲᱟ ᱨᱮᱱ ᱱᱩᱠᱩ ᱫᱚ ᱱᱟᱦᱟᱜ ᱠᱩᱢᱩᱴ ᱠᱚᱲᱟ ᱠᱟᱱᱟ ᱠᱚ᱾ ᱦᱳᱭ᱾ ᱟᱫᱚ ᱪᱮᱫ ᱞᱮᱠᱟ ᱩᱱᱟᱹᱜ ᱫᱤᱱ ᱢᱟᱱᱮ ᱛᱤᱞᱠᱟᱹ ᱵᱟᱵᱟ ᱚᱯᱮᱨᱟ ᱵᱚ ᱟᱹᱜᱩ ᱠᱮᱫᱮᱭᱟ, ᱟᱫᱚ ᱟᱹᱰᱤᱜᱟᱱ ᱡᱟᱛᱨᱟ ᱯᱟᱨᱴᱤ ᱠᱚᱜᱮ ᱱᱚᱜᱼᱚᱭ ᱢᱮᱱᱟᱜᱼᱟ ᱥᱟᱱᱛᱟᱲ ᱨᱮᱢᱟ᱾ ᱟᱫᱚ ᱟᱵᱚ ᱪᱮᱫ ᱠᱚ ᱛᱤᱞᱠᱟᱹ ᱵᱟᱵᱟ ᱚᱯᱮᱨᱟ ᱟᱵᱚ ᱠᱩᱥᱤᱭᱟᱫᱟᱜ ᱛᱮ ᱛᱤᱞᱠᱟᱹ ᱵᱟᱵᱟ ᱚᱯᱮᱨᱟ ᱵᱚ ᱟᱹᱜᱩ ᱞᱮᱫᱮᱭᱟ, ᱢᱟ ᱚᱱᱟ ᱠᱚᱜᱮ ᱠᱟᱹᱡ ᱫᱤᱥᱚᱢ ᱟᱞᱮ ᱫᱚ ᱟᱭᱢᱟ ᱫᱤᱱ ᱢᱟᱲᱟᱝ ᱠᱷᱚᱱᱟᱜ ᱜᱮ ᱛᱤᱞᱠᱟᱹ ᱵᱟᱵᱟ ᱟᱸᱡᱚᱢ ᱠᱟᱫᱟᱞᱮ ᱚᱯᱮᱨᱟ, ᱟᱹᱰᱤ ᱧᱩᱛᱩᱢᱟᱱ ᱚᱯᱮᱨᱟ ᱠᱟᱱᱟ, ᱟᱨ ᱧᱮᱞ ᱦᱚᱸᱞᱮ ᱧᱮᱞ ᱠᱟᱫᱟ ᱢᱳᱵᱟᱭᱤᱞ ᱠᱚᱨᱮ ᱜᱮ᱾ ᱦᱮᱸ᱾ ᱟᱨ ᱠᱚᱫᱤᱱ ᱠᱷᱚᱱᱟᱜ ᱟᱵᱤᱱᱟᱜ ᱵᱞᱚᱜ ᱨᱮᱞᱮ ᱧᱮᱞ ᱵᱟᱲᱟᱭ ᱜᱮᱭᱟ, ᱟᱨ ᱩᱱᱤ ᱥᱤᱝᱜᱟᱨ ᱠᱤᱥᱟᱱ ᱫᱟᱫᱟ ᱩᱱᱤᱭᱟᱜ ᱦᱚᱸ ᱵᱞᱚᱜ ᱨᱮ᱾ ᱛᱚ ᱟᱹᱰᱤ ᱵᱮᱥ ᱜᱮ ᱱᱚᱰᱮ ᱚᱰᱤᱭᱮᱱᱥ ᱠᱚᱦᱚᱸ ᱟᱹᱰᱤ ᱠᱟᱡᱟᱠ ᱠᱚ ᱨᱟᱹᱥᱠᱟᱹᱭᱮᱱᱟ, ᱟᱞᱮ ᱠᱚᱢᱤᱴᱤ ᱦᱚᱸ ᱟᱹᱰᱤ ᱨᱟᱹᱥᱠᱟᱹ᱾ ᱟᱵᱮᱱ ᱤᱱᱟᱹᱜ ᱥᱟᱺᱜᱤᱧ ᱠᱷᱚᱱ ᱯᱮ ᱦᱮᱡ ᱥᱮᱴᱮᱨ ᱮᱱᱟ ᱟᱯᱮ ᱦᱚᱸ᱾ ᱛᱚ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱫᱟ ᱟᱞᱮ᱾ ᱟᱨ ᱟᱵᱮᱱ ᱜᱮ ᱪᱮᱫ ᱞᱮᱠᱟ ᱟᱞᱮ ᱫᱤᱥᱚᱢ ᱦᱮᱡ ᱠᱟᱛᱮ ᱪᱮᱫ ᱞᱮᱠᱟ? ᱟᱫᱚ ᱚᱱᱠᱟ ᱢᱟ ᱢᱟᱲᱟᱝ ᱢᱟ ᱵᱤᱨᱵᱷᱩᱢ ᱰᱤᱥᱴᱨᱤᱠᱴ ᱫᱚ ᱦᱮᱡ ᱵᱟᱲᱟ ᱦᱩᱭ ᱟᱠᱟᱱ ᱜᱮ ᱛᱟᱦᱮᱱᱚᱜ᱾ ᱟᱫᱚ ᱩᱱᱟᱹᱜ ᱵᱟᱹᱧ ᱫᱤᱥᱟᱹᱭᱟ ᱚᱠᱟ ᱠᱚᱨᱮ ᱞᱮ ᱦᱮᱡ ᱟᱠᱟᱱᱟ, ᱚᱠᱟ ᱠᱚᱨᱮ ᱵᱟᱝ᱾ ᱱᱚᱛᱮ ᱫᱚ ᱱᱟᱣᱟ ᱧᱚᱜ ᱟᱹᱰᱤ ᱡᱤᱞᱤᱧ ᱜᱮᱭᱟ ᱛᱚ᱾ ᱟᱫᱚ ᱡᱟᱦᱳᱠ, ᱱᱚᱛᱮᱱᱟᱜ ᱫᱤᱥᱚᱢ ᱦᱮᱡ ᱠᱟᱛᱮ ᱟᱹᱰᱤ ᱪᱚᱨᱚᱠ ᱜᱮ, ᱟᱹᱰᱤ ᱵᱷᱟᱹᱜᱤ ᱜᱤᱧ ᱵᱩᱡᱷᱟᱹᱣ ᱠᱮᱜᱼᱟ᱾ ᱟᱨ ᱢᱟᱲᱟᱝ ᱠᱚᱨᱮ ᱠᱷᱚᱱ ᱜᱮ ᱵᱷᱟᱹᱜᱤ ᱜᱤᱧ ᱵᱩᱡᱷᱟᱹᱣᱟ᱾ ᱢᱟᱱᱮ ᱡᱷᱟᱲᱠᱷᱚᱸᱰ, ᱳᱭᱮᱥᱴ ᱵᱮᱝᱜᱚᱞ, ᱩᱲᱤᱥᱥᱟ, ᱥᱟᱱᱛᱟᱲ ᱠᱚᱢᱟ ᱡᱚᱛᱚ ᱵᱚ ᱥᱚᱢᱟᱱ ᱜᱮᱭᱟ᱾ ᱦᱮᱸ᱾ ᱟᱫᱚ ᱟᱹᱰᱤ ᱵᱮᱥ ᱜᱮ, ᱟᱹᱰᱤ ᱵᱷᱟᱹᱜᱤ ᱜᱮ ᱵᱩᱡᱷᱟᱹᱣ ᱮᱱᱟ, ᱯᱩᱨᱟᱹ ᱥᱟᱭᱞᱮᱱᱴᱞᱤ ᱜᱮ ᱡᱟᱛᱨᱟ ᱠᱚᱦᱚᱸ ᱦᱩᱭᱱᱟ ᱟᱨ ᱚᱰᱤᱭᱮᱱᱥ ᱠᱚᱦᱚᱸ ᱟᱹᱰᱤ ᱡᱳᱨ ᱠᱚ ᱠᱩᱥᱤᱭᱟᱫᱟ᱾ ᱟᱫᱚ ᱮᱱᱮ ᱤᱱᱟᱹᱜᱮ, ᱟᱨ ᱱᱚᱰᱮᱱ ᱠᱚ ᱠᱚᱢᱤᱴ ᱠᱚᱲᱟ ᱡᱟᱦᱟᱸ ᱛᱤᱱᱟᱹᱜ ᱜᱮᱠᱚ ᱛᱟᱦᱮᱸᱭᱟ, ᱟᱞᱮ ᱞᱟᱹᱜᱤᱫ ᱡᱟᱦᱟᱸ ᱜᱮᱠᱚ ᱡᱚᱢ ᱧᱩ ᱠᱚᱠᱚ ᱮᱨᱮᱧᱡᱽᱢᱮᱱᱴ ᱞᱮᱜᱼᱟ, ᱟᱹᱰᱤ ᱵᱷᱟᱹᱜᱤ ᱦᱩᱭᱱᱟ᱾ ᱦᱚᱞᱟ ᱡᱟᱦᱟᱸ ᱛᱤᱨᱮ ᱟᱞᱮ ᱞᱮ ᱥᱮᱴᱮᱨᱮᱱᱟ, 2-3 ᱵᱟᱡᱮ ᱜᱟᱱ ᱨᱮᱞᱮ ᱥᱮᱴᱮᱨ ᱟᱠᱟᱱ ᱛᱟᱦᱮᱱᱚᱜ ᱰᱮ ᱴᱟᱭᱤᱢ ᱨᱮ, ᱩᱱ ᱡᱚᱦᱚᱜ ᱥᱮᱴᱮᱨ ᱠᱟᱛᱮ ᱜᱮ ᱡᱤᱞ ᱫᱟᱠᱟ ᱜᱮᱠᱚ ᱮᱢᱟᱜ ᱞᱮ ᱛᱟᱦᱮᱱᱚᱜ᱾ ᱟᱨ ᱧᱤᱫᱟᱹ ᱵᱮᱲᱟ, ᱢᱮᱱᱫᱚ ᱡᱟᱛᱨᱟ ᱩᱫᱩᱜ ᱞᱟᱦᱟᱨᱮ, ᱩᱱ ᱡᱚᱦᱚᱜ ᱦᱚᱸ ᱡᱤᱞ ᱫᱟᱠᱟ ᱜᱮᱞᱮ ᱡᱚᱢ ᱠᱮᱜᱼᱟ᱾ ᱛᱚ ᱚᱱᱮ ᱚᱱᱟᱜᱮ ᱤᱧ ᱯᱟᱦᱴᱟ ᱠᱷᱚᱱ ᱥᱟᱶᱛᱮ ᱟᱞᱮ ᱛᱤᱞᱠᱟᱹ ᱵᱟᱵᱟ ᱚᱯᱮᱨᱟ ᱯᱟᱦᱴᱟ ᱠᱷᱚᱱ ᱱᱩᱠᱩ ᱵᱟᱜᱟᱱ ᱯᱟᱲᱟ ᱨᱮᱱ ᱠᱚᱢᱤᱴ ᱠᱚᱲᱟ ᱠᱚ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱮᱜᱼᱮ ᱱᱤᱝᱠᱟᱹ ᱜᱮ᱾ ᱥᱟᱱᱟᱢ ᱠᱚ ᱡᱚᱦᱟᱨ ᱜᱮ ᱛᱟᱵᱚᱱ᱾ ᱡᱚᱦᱟᱨ ᱜᱮ᱾ ᱱᱩᱠᱩ ᱡᱚᱛᱚ ᱫᱮᱠᱷᱟᱣ ᱧᱚᱜ ᱠᱚᱵᱤᱱ᱾ ᱟᱪᱪᱷᱟ, ᱢᱤᱢᱤᱫᱴᱮᱱ ᱧᱩᱛᱩᱢ ᱠᱚ ᱞᱟᱹᱭ ᱛᱟᱵᱚᱱ ᱯᱮ᱾ ᱚᱠᱚᱭᱟᱜ? ᱦᱳᱭ᱾ ᱤᱧᱟᱹᱜ ᱫᱚ ᱡᱚᱱ ᱯᱚᱞ ᱢᱩᱨᱢᱩ᱾ ᱦᱮᱸ᱾ ᱥᱮᱱᱴᱩ ᱴᱩᱰᱩ᱾ ᱥᱤᱵᱨᱟᱢ ᱥᱚᱨᱮᱱ᱾ ᱟᱹᱞᱤᱧ ᱫᱚ ᱦᱚᱯᱚᱱ ᱢᱟᱨᱟᱱᱰᱤ᱾ ᱛᱟᱯᱚᱥ ᱥᱚᱨᱮᱱ᱾ ᱠᱟᱹᱴᱤᱡ ᱢᱟᱨᱰᱤ᱾ ᱢᱟᱞᱤᱱ ᱢᱟᱨᱰᱤ᱾ ᱵᱤᱥᱩ ᱢᱩᱨᱢᱩ᱾ ᱥᱚᱢᱟᱭ ᱦᱟᱸᱥᱫᱟ᱾ ᱨᱩᱯᱞᱟᱞ ᱵᱟᱥᱠᱮ᱾ ᱥᱩᱥᱤᱞ ᱢᱟᱨᱰᱤ᱾ ᱩᱱᱤ ᱫᱚ ᱟᱞᱮ ᱨᱮᱱ ᱠᱞᱟᱵᱽ ᱨᱮᱱ ᱥᱮᱠᱨᱮᱴᱟᱨᱤ᱾ ᱟᱪᱪᱷᱟ, ᱟᱪᱪᱷᱟ᱾ ᱱᱩᱠᱤᱱ ᱫᱚ ᱱᱟᱜ ᱥᱮᱠᱨᱮᱴᱟᱨᱤ ᱱᱟᱜ ᱟᱵᱚ ᱠᱞᱟᱵᱽ ᱵᱟᱜᱟᱱ ᱯᱟᱲᱟ᱾ ᱡᱚᱛᱚ ᱜᱮ ᱡᱚᱦᱟᱨ ᱜᱮ᱾ ᱴᱷᱤᱠ ᱜᱮᱭᱟ ᱛᱟᱵᱚᱱ, ᱡᱚᱛᱚ ᱠᱚᱜᱮ ᱵᱤᱫᱟᱹᱭ ᱡᱚᱦᱟᱨ᱾ ᱱᱚᱝᱠᱟ ᱧᱚᱜ ᱢᱟ ᱡᱚᱛᱚ᱾ ᱴᱷᱤᱠ ᱜᱮᱭᱟ, ᱟᱨ ᱫᱟᱨᱟᱭ ᱥᱮᱨᱢᱟ ᱡᱩᱫᱤ ᱱᱚᱝᱠᱟ ᱜᱮ ᱟᱨᱦᱚᱸ ᱵᱟᱜᱟᱱ ᱯᱟᱲᱟ ᱨᱮᱱ ᱠᱩᱢᱩᱴ ᱠᱚᱲᱟ ᱠᱚ ᱡᱩᱫᱤ ᱠᱚ ᱱᱮᱣᱛᱟ ᱵᱚᱱᱟ ᱱᱟᱦᱟᱜ, ᱟᱨ ᱱᱤᱦᱟᱹᱛ ᱞᱮ ᱥᱮᱴᱮᱨᱚᱜᱼᱟ᱾ ᱦᱚᱸ, ᱢᱟ ᱛᱚᱵᱮ ᱥᱟᱱᱟᱢ ᱠᱚ ᱡᱚᱦᱟᱨ ᱜᱮ᱾ ᱟᱫᱚ ᱛᱟᱵᱚᱱ ᱚᱱᱮ ᱚᱱᱠᱟ ᱱᱟᱦᱟᱜ, ᱪᱮᱫ ᱠᱚ ᱢᱮᱛᱟᱜᱼᱟ, ᱵᱟᱜᱟᱱ ᱯᱟᱲᱟ ᱠᱷᱚᱱᱟᱜ ᱫᱚ ᱱᱟᱦᱟᱜ ᱞᱮ ᱩᱰᱩᱠ ᱟᱠᱟᱱᱟ᱾ ᱟᱫᱚ ᱵᱟᱜᱟᱱ ᱯᱟᱲᱟ ᱠᱚᱨᱮ ᱱᱟᱦᱟᱜ ᱡᱟᱹᱥᱛᱤ ᱱᱟᱦᱟᱜ ᱵᱟᱝ ᱵᱞᱚᱜᱤᱝ ᱦᱩᱭ ᱞᱮᱱᱟ᱾ ᱟᱨ ᱱᱚᱛᱮ ᱨᱮ ᱱᱟᱦᱟᱜ ᱢᱮᱱᱟᱭ ᱛᱟᱵᱚᱱᱟ ᱦᱟᱹᱱᱤ ᱯᱚᱱᱰᱤᱛ ᱵᱟᱹᱵᱩ᱾ ᱟᱫᱚ ᱛᱤᱱᱟᱹᱜ ᱜᱟᱱ ᱵᱞᱚᱜ ᱦᱩᱭ ᱠᱟᱱᱟ ᱵᱟᱜᱟᱱ ᱯᱟᱲᱟ ᱨᱮ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱱᱚᱛᱮ ᱱᱟᱦᱟᱜ ᱞᱮ ᱦᱮᱡ ᱧᱚᱜ ᱠᱟᱱᱟ ᱱᱚᱣᱟ ᱢᱮᱞᱟ ᱥᱮᱱ᱾ ᱟᱫᱚ ᱱᱟᱦᱟᱜ ᱱᱚᱰᱮ ᱞᱟᱹᱰᱩ ᱛᱟᱵᱚᱱ ᱧᱮᱞ ᱯᱮ, ᱛᱤᱱᱟᱹᱜ ᱠᱚᱲᱟ ᱠᱚ ᱵᱮᱱᱟᱣ ᱟᱠᱟᱫ ᱵᱷᱟᱹᱭ᱾ ᱚᱠᱟ ᱞᱮᱠᱟ ᱠᱚ ᱟᱹᱰᱤ ᱠᱷᱟᱛᱨᱟ ᱵᱩᱱᱩᱢ ᱞᱮᱠᱟ ᱠᱚ ᱵᱮᱱᱟᱣ ᱟᱠᱟᱫ᱾ ᱪᱮᱫ ᱞᱮᱠᱟ ᱵᱤᱱ ᱧᱮᱞᱮᱫᱼᱟ ᱡᱟᱶᱟᱭ? ᱢᱟᱱᱮ ᱱᱚᱣᱟ ᱚᱱᱠᱟ ᱧᱮᱞᱚᱜ ᱠᱟᱱᱟ, ᱢᱟᱱᱮ ᱵᱩᱨᱩ ᱞᱮᱠᱟ ᱠᱚ ᱵᱮᱱᱟᱣ ᱟᱠᱟᱫ᱾ ᱱᱚᱣᱟ ᱫᱚ ᱯᱩᱸᱰ ᱵᱩᱨᱩ ᱟᱨ ᱱᱚᱣᱟ ᱫᱚ ᱟᱨᱟᱜ ᱵᱩᱨᱩ᱾ ᱟᱨ ᱱᱚᱣᱟ ᱡᱷᱤᱞᱯᱤ, ᱳ᱾ ᱟᱹᱰᱤ ᱞᱚᱵᱽ ᱜᱮ ᱡᱷᱤᱞᱯᱤ ᱠᱚ ᱮᱠᱫᱚᱢ᱾ ᱱᱚᱣᱟ ᱢᱟᱥᱮ ᱱᱟᱜ ᱡᱷᱤᱞᱯᱤ᱾ ᱢᱚᱥᱞᱟ ᱨᱮ ᱡᱟᱦᱟᱸ ᱞᱮᱠᱟ ᱛᱮᱧᱟᱝ ᱡᱚᱢᱟᱢ? ᱡᱚᱢ ᱥᱟᱱᱟᱭᱮᱫ ᱢᱮᱭᱟ ᱡᱷᱤᱞᱯᱤ? ᱞᱚᱵᱽ ᱜᱮ ᱧᱮᱞᱚᱜ ᱠᱟᱱᱟ᱾ ᱱᱚᱰᱮ ᱫᱚ ᱟᱨᱦᱚᱸ MD ᱵᱟᱡᱟᱨ ᱥᱮᱫ ᱨᱮ ᱱᱟᱛᱮ᱾ ᱚᱸᱰᱮ ᱪᱤᱱᱤ ᱠᱚ ᱞᱟᱴᱷᱟ ᱟᱠᱟᱣᱟ ᱟᱨ ᱚᱸᱰᱮ ᱫᱚ᱾ ᱱᱚᱛᱮ ᱨᱮ ᱵᱮᱱᱟᱣ ᱟᱹᱰᱤ ᱪᱮᱦᱨᱟ ᱧᱮᱞ ᱯᱮ ᱛᱟᱵᱚᱱ᱾ ᱦᱟᱸᱰᱮ ᱛᱤᱱᱟᱹᱜ ᱪᱮᱦᱨᱟ ᱠᱚ ᱜᱟᱫᱟ ᱟᱠᱟᱫᱼᱟ ᱵᱷᱟᱹᱭ᱾ ᱟᱹᱰᱤ ᱞᱚᱵᱽ ᱜᱮ᱾ ᱟᱨ ᱱᱚᱛᱮ ᱫᱚ ᱠᱤᱞᱳ ᱠᱟᱛᱮ ᱮᱢᱚᱜ᱾ ᱟᱫᱚ ᱵᱟᱨᱭᱟ ᱜᱮ ᱱᱟᱦᱟᱜ ᱠᱚ ᱤᱭᱟᱹ ᱠᱟᱜᱼᱟ, ᱵᱟᱨᱭᱟ ᱫᱚᱠᱟᱱ᱾ ᱛᱤᱱᱟᱹᱜ ᱠᱟᱛᱮ ᱠᱤᱞᱳ ᱵᱚᱱ ᱠᱩᱞᱤ ᱧᱚᱜ ᱠᱚᱣᱟ? 120 ᱴᱟᱠᱟ ᱠᱟᱛᱮ ᱠᱤᱞᱳ ᱱᱚᱰᱮ᱾ ᱡᱟᱦᱟᱸᱭ ᱯᱮ ᱦᱟᱛᱟᱣ ᱠᱷᱟᱱ ᱱᱚᱰᱮ ᱦᱤᱡᱩᱜ ᱯᱮ ᱛᱟᱵᱚᱱ, ᱯᱩᱨᱟᱹ ᱢᱚᱱ ᱠᱩᱥᱤ ᱦᱟᱛᱟᱣ ᱤᱫᱤ ᱯᱮ᱾ ᱱᱟᱦᱟᱜ ᱞᱮ ᱦᱮᱡ ᱟᱠᱟᱱᱟ ᱱᱟᱦᱟᱜ, ᱟᱯᱮ ᱡᱟᱶᱟᱭ ᱛᱟᱞᱮ ᱱᱟᱦᱟᱜ ᱪᱮᱫ ᱱᱟᱦᱟᱜ ᱦᱟᱛᱟᱣ ᱞᱟᱹᱜᱤᱫ ᱱᱟᱦᱟᱜ᱾ ᱠᱚᱭᱚᱜ ᱵᱟᱲᱟᱭᱮᱫᱼᱟᱭ ᱪᱮᱫ ᱠᱚ ᱱᱟᱦᱟᱜ ᱦᱟᱛᱟᱣ ᱥᱟᱱᱟᱭᱮ ᱠᱟᱱᱟ᱾ ᱟᱹᱨᱥᱤ ᱟᱨ ᱱᱟᱹᱠᱤᱡ ᱛᱟᱹᱞᱤᱧ ᱵᱟᱹᱱᱩᱜ ᱟᱱᱟ᱾ ᱚ, ᱟᱹᱨᱥᱤ ᱟᱨ ᱱᱟᱹᱠᱤᱡ᱾ ᱢᱟᱱᱮ ᱟᱹᱨᱥᱤ ᱱᱟᱹᱠᱤᱡ, ᱯᱮᱱᱴᱤᱝ ᱡᱚᱠᱷᱟᱜ ᱠᱚᱢ ᱧᱮᱞ ᱵᱟᱲᱟᱜᱼᱟ ᱪᱮ? ᱦᱳᱭ, ᱮᱱᱠᱷᱟᱱ ᱦᱳᱭ᱾ ᱠᱟᱹᱴᱤᱡ ᱚᱱᱟᱞᱤᱧ ᱧᱮᱞᱮᱫᱼᱟ, ᱟᱹᱨᱥᱤ ᱟᱨ ᱱᱟᱹᱠᱤᱡ ᱚᱠᱟ ᱥᱮᱫ ᱨᱮ ᱢᱮᱱᱟᱜᱼᱟ᱾ ᱧᱮᱞ ᱵᱤᱱ ᱢᱟ᱾ ᱜᱤᱫᱽᱨᱟᱹ ᱮᱱᱮᱡ ᱡᱚᱝᱟᱜ ᱜᱮᱞᱤᱧ ᱧᱮᱞᱮᱫᱼᱟ᱾ ᱦᱳᱭ᱾ ᱟᱨ ᱦᱟᱱᱛᱮ ᱦᱟᱱᱮ ᱱᱟ ᱢᱩᱪᱟᱹᱫ ᱫᱷᱟᱹᱵᱤᱡ ᱠᱚᱢ ᱜᱮ ᱢᱮᱱᱟᱜᱼᱟ ᱱᱟᱦᱟᱜ᱾ ᱱᱚᱰᱮ ᱵᱟᱦᱟ ᱟᱹᱰᱤ ᱪᱮᱦᱨᱟ ᱠᱚ ᱤᱭᱟᱹ ᱠᱟᱜᱼᱟ, ᱞᱩᱜᱽᱲᱤ ᱵᱟᱦᱟ ᱠᱟᱱᱟ᱾ ᱟᱨ ᱱᱚᱰᱮ ᱫᱚ ᱯᱩᱨᱟᱹ ᱠᱩᱲᱤ ᱞᱟᱹᱜᱤᱫ ᱱᱚᱝᱠᱟ ᱞᱮᱠᱟ ᱠᱚ ᱥᱟᱡᱟᱣ ᱟᱠᱟᱫ, ᱧᱮᱞ ᱯᱮ ᱛᱟᱵᱚᱱ᱾ ᱢᱟᱱᱮ ᱡᱟᱦᱟᱸᱭ ᱧᱮᱞ ᱞᱮᱠᱷᱟᱱ ᱡᱚᱛᱚ ᱜᱮ ᱦᱟᱛᱟᱣ ᱥᱟᱱᱟᱭᱟ ᱪᱮ᱾ ᱞᱟᱭᱤᱴ ᱨᱮ ᱱᱚᱝᱠᱟ ᱡᱷᱟᱠ ᱡᱷᱟᱠ ᱧᱮᱞᱚᱜ ᱠᱟᱱᱟ, ᱢᱟᱱᱮ ᱯᱩᱨᱟᱹ, ᱢᱟᱱᱮ ᱡᱟᱦᱟᱸᱭ ᱧᱮᱞ ᱞᱮᱠᱷᱟᱱ ᱦᱟᱛᱟᱣ ᱥᱟᱱᱟᱭᱟ᱾ ᱦᱟᱛᱟᱣ ᱥᱟᱱᱟ ᱩᱛᱟᱹᱨ ᱜᱮᱭᱟ᱾ ᱟᱨ ᱦᱚᱞᱟ ᱛᱟᱵᱚᱱ ᱦᱟᱸᱜ ᱧᱤᱫᱟᱹ ᱱᱚᱣᱟ ᱡᱤᱞᱯᱤ ᱫᱚᱠᱟᱱ ᱨᱮᱱᱟᱜ ᱯᱷᱟᱸᱠᱟ ᱜᱮ ᱛᱟᱦᱮᱸ ᱠᱟᱱᱟ, ᱟᱨ ᱛᱮᱦᱮᱧ ᱥᱮᱛᱟᱜ ᱫᱚ ᱱᱟᱦᱟᱜ ᱧᱮᱞ ᱯᱮ ᱛᱟᱵᱚᱱ ᱪᱮᱫ ᱞᱮᱠᱟ ᱠᱚ ᱵᱷᱤᱲᱚᱜ ᱠᱟᱱᱟ᱾ ᱪᱮᱫ ᱞᱮᱠᱟ ᱦᱚᱞᱟ ᱛᱤᱱᱟᱹᱜ ᱧᱤᱫᱟᱹ ᱠᱚ ᱛᱟᱦᱮᱸ ᱞᱮᱱᱟ, ᱜᱟᱢᱟᱴ ᱜᱟᱢᱟᱴ ᱠᱚ ᱛᱟᱦᱮᱸ ᱞᱮᱱᱟ᱾ ᱦᱮᱸ, ᱟᱨ ᱱᱚᱛᱮᱱᱤᱡ ᱢᱤᱫᱴᱮᱱ ᱱᱟᱦᱟᱜ ᱜᱟᱛᱮ ᱛᱟᱵᱚ ᱢᱮᱱᱟᱭᱟ, ᱧᱩᱛᱩᱢ ᱛᱟᱵᱤᱱ ᱞᱟᱹᱭ ᱛᱟᱵᱤᱱ᱾ ᱟᱹᱞᱤᱧ ᱫᱚ ᱯᱨᱮᱢ ᱥᱚᱨᱮᱱ᱾ ᱯᱨᱮᱢ ᱥᱚᱨᱮᱱ᱾ ᱦᱮᱸ᱾ ᱡᱟᱛᱨᱟ ᱪᱮᱫ ᱞᱮᱠᱟ ᱵᱤᱱ ᱵᱩᱡᱷᱟᱹᱣ ᱠᱮᱫᱟ? ᱟᱹᱞᱤᱧ ᱟᱹᱰᱤ ᱢᱚᱡᱽ ᱞᱤᱧ ᱵᱩᱡᱷᱟᱹᱣ ᱠᱮᱫᱟ, ᱟᱹᱞᱤᱧ ᱜᱩᱯᱤ ᱠᱟᱹᱱᱟᱹᱭ ᱨᱮᱞᱤᱧ ᱛᱟᱦᱮᱸ ᱞᱮᱱᱟ ᱟᱹᱞᱤᱧ ᱦᱚᱸ᱾ ᱟᱹᱰᱤ ᱱᱟᱯᱟᱭ ᱞᱤᱧ ᱵᱩᱡᱷᱟᱹᱣ ᱠᱮᱫᱟ ᱟᱹᱞᱤᱧ ᱦᱚᱸ᱾ ᱴᱷᱤᱠ᱾ ᱚᱲᱟᱜ ᱫᱚ ᱱᱚᱰᱮ ᱜᱮ? ᱦᱮᱸ, ᱟᱹᱞᱤᱧ ᱫᱚ ᱫᱷᱚᱨᱚᱢᱯᱩᱨ, ᱱᱚᱰᱮ ᱠᱷᱚᱡ ᱫᱚ ᱛᱷᱚᱲᱟ ᱪᱟᱞᱟᱜ ᱧᱚᱜ ᱦᱩᱭᱩᱜᱼᱟ᱾ ᱟᱪᱪᱷᱟ, ᱟᱪᱪᱷᱟ᱾ ᱳᱭ 10 ᱠᱤᱞᱳᱢᱤᱴᱟᱨ ᱜᱟᱱ ᱪᱟᱞᱟᱜ ᱦᱩᱭᱩᱜᱼᱟ᱾ ᱱᱚᱰᱮ ᱠᱷᱚᱱᱟᱜ? ᱦᱮᱸ, ᱱᱚᱰᱮ ᱠᱷᱚᱱᱟᱜ᱾ ᱴᱷᱤᱠ᱾ ᱟᱫᱚ ᱟᱯᱮ ᱛᱤᱱ ᱥᱚᱢᱚᱭ ᱛᱮ ᱚᱲᱟᱜ ᱯᱮ ᱦᱮᱞᱟᱜᱼᱟ, ᱵᱟᱠᱷᱟᱡ ᱟᱹᱞᱤᱧ ᱴᱷᱮᱡ ᱞᱤᱧ ᱤᱫᱤ ᱠᱟᱯᱮᱭᱟ᱾ ᱵᱟᱝ, ᱧᱮᱞᱟᱵᱚᱱ ᱱᱟᱦᱟᱜ᱾ ᱟᱫᱚ ᱚᱠᱟᱨᱮ ᱯᱨᱳᱜᱨᱟᱢ ᱢᱮᱱᱟᱜ ᱠᱟᱜ ᱛᱮ? ᱢᱮᱱᱟᱜᱼᱟ ᱟᱹᱰᱤ ᱥᱟᱺᱜᱤᱧ ᱨᱮ᱾ ᱛᱟᱭᱚᱢ ᱥᱮᱫ ᱠᱷᱚᱱᱟᱜ ᱤᱧ ᱫᱮᱠᱷᱟᱣᱟᱫ ᱯᱮ ᱛᱟᱵᱚᱱ, ᱱᱤᱛᱚᱜ ᱠᱟᱹᱴᱤᱡ ᱢᱟᱲᱟᱝ ᱥᱮᱫ ᱠᱷᱚᱱᱟᱜ ᱧᱮᱞ ᱠᱚ ᱛᱟᱵᱚᱱ ᱯᱮ ᱚᱠᱟ ᱞᱮᱠᱟ ᱞᱟᱹᱰᱩ ᱠᱚ ᱦᱟᱛᱟᱣᱮᱫᱼᱟ᱾ ᱚᱱᱟ ᱠᱚ ᱠᱷᱚᱯᱭᱟ ᱜᱚᱫ ᱠᱮᱜᱼᱟ, ᱦᱚᱞᱟ ᱵᱩᱨᱩ ᱞᱮᱠᱟ ᱧᱮᱞᱚᱜ ᱠᱟᱱ ᱛᱟᱦᱮᱸ ᱫᱚ ᱦᱟᱱᱮ᱾ ᱯᱩᱨᱟᱹ ᱠᱚ ᱠᱷᱟᱭᱚᱜ ᱜᱚᱫ ᱠᱮᱜᱼᱟ᱾ ᱢᱟᱱᱮ ᱚᱱᱟ ᱤᱭᱟᱹ ᱥᱮ ᱪᱮᱫ ᱠᱚ ᱢᱮᱱᱟ? ᱪᱮᱫ ᱠᱚ ᱪᱮᱫ ᱠᱚ ᱞᱟᱹᱭᱟ? ᱠᱟᱰᱮᱡ ᱞᱮᱠᱟᱱᱟᱜ᱾ ᱡᱟᱦᱳ, ᱚᱱᱟ ᱡᱟᱦᱟᱸ ᱟᱵᱚ, ᱢᱟᱱᱮ ᱪᱮᱫ ᱞᱤᱧ ᱢᱮᱱᱟ, ᱚᱱᱟ ᱢᱤᱫᱴᱟᱝ ᱤᱭᱟᱹ ᱞᱮᱠᱟᱱᱟᱜ, ᱰᱩᱝᱨᱤ ᱞᱮᱠᱟᱱᱟᱜ ᱠᱚ ᱡᱟᱦᱟᱸ ᱵᱟᱭ ᱛᱟᱦᱮᱸ ᱠᱚᱜ, ᱢᱟᱱᱮ ᱢᱤᱫ ᱯᱟᱥᱴᱟ ᱠᱚ ᱵᱟᱱᱟ ᱠᱚ ᱨᱟᱹᱵᱩᱲ ᱤᱭᱟᱹ ᱠᱟᱜ ᱫᱚ, ᱚᱱᱠᱟ ᱛᱟᱵᱚᱱ ᱧᱮᱞᱚᱜ ᱠᱟᱱᱟ ᱚᱱᱛᱮ᱾ ᱟᱫᱚ ᱱᱚᱛᱮ ᱠᱷᱚᱱᱟᱜ ᱜᱮᱞᱤᱧ ᱫᱮᱠᱷᱟᱣ ᱟᱯᱮ ᱠᱟᱱᱟ ᱯᱩᱨᱟᱹ᱾ ᱪᱮᱫ ᱞᱟᱹᱰᱩ ᱯᱮ ᱢᱮᱱᱟ ᱢᱤᱫᱴᱤᱡ? ᱚᱱᱮ ᱚᱱᱟ ᱤᱭᱟᱹ, ᱚᱱᱮ? ᱦᱮᱸ? ᱟᱪᱪᱷᱟ, ᱞᱟᱹᱭ ᱧᱚᱜ ᱯᱮ, ᱪᱮᱫ ᱞᱟᱹᱰᱩ ᱠᱚ? ᱪᱮᱫ? ᱚᱱᱟ ᱠᱟᱲᱮᱡ ᱞᱮᱠᱟᱱᱟᱜ᱾ ᱪᱮᱫ ᱞᱟᱹᱰᱩ ᱵᱚᱭᱦᱟ? ᱡᱤᱞᱟᱯᱤ, ᱡᱤᱞᱟᱯᱤ᱾ ᱵᱟᱝ, ᱚᱱᱟ ᱦᱟᱱᱟ ᱫᱷᱟᱨᱮ ᱨᱮᱱᱟᱜ, ᱦᱟᱱᱮ ᱚᱱᱟ ᱯᱩᱸᱰ ᱯᱩᱸᱰᱟᱜ᱾ ᱞᱟᱴᱷᱤ᱾ ᱞᱟᱴᱷᱤ᱾ ᱚ, ᱞᱟᱴᱷᱤ, ᱞᱟᱴᱷᱤ ᱞᱟᱹᱰᱩ᱾ ᱟᱨ ᱚᱱᱟ ᱫᱚ ᱛᱟᱵᱚᱱ ᱦᱩᱭᱩᱜ ᱠᱟᱱᱟ, ᱢᱟᱱᱮ, ᱞᱟᱴᱷᱤ ᱞᱟᱹᱰᱩ᱾ ᱢᱟᱱᱮ, ᱟᱹᱞᱤᱧ, ᱢᱟᱱᱮ, ᱱᱚᱣᱟ ᱵᱮᱝᱜᱚᱞ ᱫᱤᱥᱚᱢ ᱨᱮ ᱦᱮᱡ ᱠᱟᱛᱮ, ᱢᱟᱱᱮ, ᱯᱩᱭᱞᱩ ᱫᱷᱟᱣ ᱞᱤᱧ ᱟᱸᱡᱚᱢᱮᱜᱼᱟ, ᱞᱟᱴᱷᱤ ᱞᱟᱹᱰᱩ᱾ ᱟᱨ ᱡᱚᱢ ᱫᱚ ᱵᱟᱹᱞᱤᱧ ᱡᱚᱢ ᱵᱤᱰᱟᱹᱣ ᱟᱠᱟᱫᱼᱟ, ᱪᱮᱫ ᱞᱮᱠᱟ ᱥᱤᱵᱤᱞᱟ᱾ ᱟᱫᱚ ᱧᱮᱞ ᱢᱟᱞᱤᱧ ᱧᱮᱞᱮᱫ ᱜᱮᱭᱟ, ᱦᱮᱲᱮᱢ ᱜᱮᱭᱟ᱾ ᱟᱫᱚ ᱟᱵᱚ ᱱᱚᱜᱼᱚᱭ ᱠᱚᱱᱴᱤᱱᱤᱭᱩ ᱯᱨᱳᱜᱨᱟᱢ ᱪᱮ ᱟᱨ ᱦᱮᱲᱮᱢᱟᱜ ᱞᱤᱧ ᱡᱚᱢ ᱟᱠᱟᱫ ᱠᱷᱟᱱ ᱯᱩᱨᱟᱹ ᱞᱤᱧ ᱰᱮᱢᱮᱡᱽ ᱩᱛᱟᱹᱨᱚᱜᱼᱟ, ᱛᱟᱵᱚ ᱜᱩᱢᱵᱩᱨ ᱩᱛᱟᱹᱨᱚᱜᱼᱟ ᱞᱤᱧ᱾ ᱚᱱᱟ ᱠᱷᱟᱹᱛᱤᱨ ᱟᱫᱚ ᱦᱮᱲᱮᱢᱟᱜ ᱠᱚᱫᱚ ᱱᱚᱜᱼᱚᱭ ᱱᱟᱜ ᱢᱮᱫ ᱛᱮᱜᱮ ᱧᱮᱞ ᱵᱟᱲᱟ ᱦᱩᱭᱩᱜ ᱠᱟᱱᱟ, ᱡᱚᱢ ᱫᱚ ᱵᱟᱭ ᱦᱩᱭᱩᱜ ᱠᱟᱱᱟ᱾ ᱦᱳᱭ᱾ ᱟᱫᱚ ᱛᱟᱵᱚᱱ ᱱᱤᱛᱚᱜ ᱡᱟᱦᱟᱸ ᱨᱮ ᱢᱮᱱᱟᱜ ᱞᱮᱭᱟ ᱱᱟᱦᱟᱜ, ᱱᱚᱣᱟ ᱫᱚ ᱱᱟᱦᱟᱜ ᱡᱚᱭᱫᱮᱵ ᱢᱳᱲ ᱠᱚ ᱢᱮᱛᱟᱜᱼᱟ᱾ ᱟᱨ ᱦᱳᱭ᱾ ᱱᱚᱰᱮᱱᱟᱜ ᱠᱟᱹᱴᱤᱡ ᱱᱟᱥᱛᱟ ᱵᱟᱲᱟ ᱦᱩᱭᱱᱟ, ᱵᱷᱮᱜᱟᱨ ᱵᱷᱮᱜᱟᱨ, ᱱᱟᱥᱛᱟ, ᱱᱟᱥᱛᱟ᱾ ᱵᱷᱮᱜᱟᱨ ᱵᱷᱮᱜᱟᱨ ᱟᱭᱴᱮᱢ, ᱢᱟᱱᱮ ᱚᱠᱚᱭ ᱪᱮᱫ ᱞᱮᱠᱟᱭ ᱫᱟᱲᱮᱭᱟᱜᱼᱟ, ᱢᱚᱴᱟ ᱠᱩᱴᱤ, ᱱᱟᱱᱦᱟ ᱠᱩᱴᱤ᱾ ᱟᱹᱞᱤᱧ ᱫᱚ ᱢᱚᱴᱟ ᱠᱩᱴᱤ᱾ ᱟᱨ ᱪᱟ ᱠᱚ ᱧᱩ ᱵᱟᱲᱟ ᱦᱩᱭᱱᱟ᱾ ᱟᱨ ᱱᱤᱛᱚᱜ ᱱᱚᱰᱮ ᱚᱱᱠᱟ ᱠᱚᱰᱨᱟᱭᱮᱱᱟ, ᱟᱞᱮ ᱮᱴᱟᱜ ᱥᱮᱫ ᱞᱮ ᱟᱹᱪᱩᱨ ᱟᱠᱟᱱᱟ ᱱᱟᱦᱟᱜ᱾ ᱱᱚᱜᱼᱚᱭ ᱛᱟᱵᱚᱱ᱾ ᱟᱨ ᱴᱨᱚᱠ ᱛᱟᱞᱮ ᱮᱴᱟᱜ ᱵᱚᱥ ᱥᱮᱫ᱾ ᱟᱨ ᱴᱨᱚᱠ ᱢᱮᱱᱟᱜᱼᱟ ᱦᱟᱱᱮ ᱦᱟᱱᱮ ᱨᱳᱰ ᱨᱮ᱾ ᱟᱫᱚ ᱱᱟᱜ ᱚᱠᱟ ᱥᱮᱫ ᱱᱟᱜ ᱞᱮ ᱪᱟᱞᱟᱜ ᱠᱟᱱᱟ ᱱᱟᱜ᱾ ᱟᱨ ᱛᱮᱦᱮᱧ ᱫᱚ ᱱᱟᱜ ᱞᱮ ᱥᱮᱱ ᱟᱹᱭᱩᱵᱚᱜᱼᱟ ᱚᱸᱰᱮ ᱡᱟᱦᱟᱸ ᱨᱮ ᱯᱨᱳᱜᱨᱟᱢ ᱢᱮᱱᱟᱜᱼᱟ ᱜᱟᱯᱟ᱾ ᱟᱨ ᱚᱱᱟ ᱪᱮᱫ ᱯᱟᱸᱪ ᱠᱷᱩᱨᱤ? ᱯᱟᱸᱪ ᱠᱷᱩᱨᱤ᱾ ᱯᱟᱸᱪ ᱠᱷᱩᱨᱤ᱾ ᱠᱷᱩᱨᱤ᱾ ᱦᱳᱭ᱾ ᱟᱨ ᱚᱸᱰᱮ ᱱᱟᱜ ᱜᱟᱯᱟ 17 ᱛᱟᱹᱨᱤᱠᱷ ᱱᱟᱭᱤᱴ ᱛᱟᱞᱮ ᱯᱨᱳᱜᱨᱟᱢ ᱢᱮᱱᱟᱜᱼᱟ᱾ ᱦᱳᱭ᱾ ᱯᱳᱭᱞᱳ ᱯᱟᱠᱷᱟᱯᱟᱠᱷᱤ ᱠᱚᱨᱮᱱ ᱛᱟᱵᱚ ᱡᱟᱦᱟᱸ ᱜᱮ ᱧᱮᱧᱮᱞᱤᱭᱟᱹ ᱠᱚ ᱢᱮᱱᱟᱜ ᱯᱮᱭᱟ, ᱱᱤᱦᱟᱹᱛ ᱯᱮ ᱥᱮᱴᱮᱨᱚᱜᱼᱟ᱾ ᱮᱠᱫᱚᱢ᱾ ᱟᱨ ᱚᱸᱰᱮ ᱦᱚᱸ ᱟᱞᱮᱭᱟᱜ ᱱᱮᱥᱟᱜ ᱥᱚᱨᱮᱥ ᱠᱷᱚᱱ ᱥᱚᱨᱮᱥ ᱥᱩᱯᱟᱨ ᱜᱚᱴᱟ ᱜᱮ ᱡᱟᱦᱟᱸ ᱞᱮ ᱩᱫᱩᱜᱮᱜᱼᱟ᱾ ᱥᱩᱯᱟᱨ ᱦᱤᱴ ᱜᱟᱭᱟᱱ᱾ ᱥᱩᱯᱟᱨ ᱦᱤᱴ ᱜᱟᱭᱟᱱ ᱯᱩᱛᱷᱤ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ ᱟᱫᱚ ᱛᱟᱵᱚᱱ ᱫᱚᱥᱟᱨ ᱢᱟᱦᱟ ᱨᱮ ᱟᱨᱚ ᱫᱚᱦᱲᱟ ᱛᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱰᱮᱴ ᱫᱚ ᱦᱩᱭᱩᱜ ᱠᱟᱱᱟ ᱱᱟᱦᱟᱜ 17 ᱰᱤᱥᱮᱢᱵᱚᱨ 2025᱾ ᱟᱨ ᱛᱮᱦᱮᱧ ᱫᱚ ᱱᱟᱜ ᱯᱨᱳᱜᱨᱟᱢ ᱢᱮᱱᱟᱜ ᱛᱟᱞᱮᱭᱟ ᱱᱚᱰᱮ, ᱦᱮᱸ ᱥᱮ, ᱱᱚᱣᱟ ᱫᱚ ᱯᱟᱸᱪ ᱠᱷᱩᱨᱤ, ᱱᱚᱣᱟ ᱫᱚ ᱯᱟᱸᱪ ᱠᱷᱩᱨᱤ ᱠᱟᱱᱟ᱾ ᱟᱨ ᱱᱚᱰᱮ ᱱᱟᱜ ᱯᱨᱳᱜᱨᱟᱢ ᱢᱮᱱᱟᱜ ᱛᱟᱞᱮᱭᱟ᱾ ᱱᱚᱛᱮ ᱨᱮ ᱛᱟᱵᱚᱱ ᱱᱚᱜᱼᱚᱭ ᱧᱮᱞ ᱯᱮ, ᱱᱚᱰᱮ ᱱᱟᱦᱟᱜ ᱞᱮ ᱵᱟᱥᱟᱜ ᱠᱟᱱᱟ, ᱱᱚᱜᱼᱚ ᱱᱟ ᱚᱲᱟᱜ ᱨᱮ, ᱥᱳᱱᱟᱢᱩᱱᱤ ᱵᱚᱥᱛᱨᱟᱞᱚᱭ᱾ ᱱᱚᱜᱼᱚᱭ ᱛᱟᱵᱚᱱ ᱱᱚᱛᱮ ᱨᱮ ᱮᱠᱫᱚᱢ ᱵᱟᱨᱭᱟ ᱵᱟᱨᱭᱟ ᱯᱨᱚᱪᱟᱨ ᱜᱟᱹᱰᱤ ᱱᱟᱦᱟᱜ ᱢᱮᱱᱟᱜᱼᱟ, ᱢᱟᱱᱮ ᱥᱮᱛᱟᱜ ᱠᱟᱱᱟ ᱛᱚ᱾ ᱟᱫᱚ ᱟᱹᱣᱨᱤ ᱱᱟᱦᱟᱜ ᱩᱰᱩᱠᱚᱜᱼᱟ ᱱᱟᱦᱟᱜ, ᱩᱰᱩᱠᱚᱜᱼᱟ ᱱᱟᱦᱟᱜ ᱢᱤᱫ ᱰᱚᱸᱰᱮᱠ ᱯᱚᱨᱮ ᱱᱟᱦᱟᱜ᱾ ᱱᱮᱛᱟᱨ ᱵᱚᱱ ᱯᱩᱨᱟᱹ ᱨᱮᱰᱤ ᱠᱟᱱᱟ ᱯᱨᱚᱪᱟᱨ ᱜᱟᱹᱰᱤ, ᱵᱩᱡᱷᱟᱹᱣ᱾ ᱟᱨ ᱡᱟᱭᱜᱟ ᱛᱟᱵᱚ ᱫᱚ ᱱᱟᱦᱟᱜ ᱱᱚᱜᱼᱚ ᱱᱚᱝᱠᱟ ᱫᱷᱟᱨᱟ ᱠᱟᱱᱟ ᱱᱟᱦᱟᱜ, ᱯᱨᱳᱜᱨᱟᱢ ᱱᱟᱦᱟᱜ ᱱᱚᱜᱼᱚ ᱱᱚᱛᱮ ᱨᱮ ᱢᱮᱱᱟᱜᱼᱟ ᱱᱟᱦᱟᱜ, ᱱᱚᱜᱼᱚ ᱱᱟ ᱯᱷᱤᱞᱰ ᱦᱟᱱᱟ ᱫᱷᱟᱨᱮ ᱚᱠᱟ ᱥᱮᱫ ᱨᱮᱪᱚ ᱱᱟᱦᱟᱜ, ᱢᱟᱲᱟᱝ ᱥᱮᱫ ᱨᱮ ᱪᱟᱞᱟᱣ ᱠᱟᱛᱮ ᱱᱟᱦᱟᱜ ᱟᱹᱪᱩᱨ ᱦᱩᱭᱩᱜᱼᱟ᱾ ᱟᱨ ᱱᱚᱛᱮ ᱨᱮ ᱛᱟᱵᱚᱱ ᱱᱟᱦᱟᱜ ᱵᱚᱥ ᱢᱮᱱᱟᱜᱼᱟ ᱱᱟᱦᱟᱜ ᱛᱟᱨᱟᱱ᱾ ᱦᱟᱱᱮ ᱴᱨᱟᱠ ᱠᱚ ᱡᱷᱚᱛᱚ ᱦᱮᱡ ᱨᱮᱰᱤ ᱪᱟᱵᱟᱭᱮᱱᱟ ᱮᱠᱫᱚᱢ᱾ ᱟᱨ ᱱᱚᱛᱮ ᱨᱮ ᱱᱟᱦᱟᱜ ᱪᱟ ᱠᱚ ᱧᱟᱢᱚᱜ ᱠᱟᱱᱟ, ᱥᱟᱨ ᱛᱟᱠᱚ ᱠᱚ ᱧᱩᱭᱮᱫᱼᱟ᱾ ᱯᱨᱚᱪᱟᱨ ᱜᱟᱹᱰᱤ ᱠᱚ ᱵᱤᱱ ᱫᱮᱠᱷᱟᱣ ᱧᱚᱜ ᱦᱳᱭ, ᱚᱱᱟᱞᱤᱧ ᱫᱮᱠᱷᱟᱣᱟᱫ ᱠᱚᱣᱟ ᱯᱨᱚᱪᱟᱨ ᱜᱟᱹᱰᱤ ᱠᱚ᱾ ᱦᱮᱸ᱾ ᱱᱚᱛᱮ ᱨᱮ ᱪᱟ ᱧᱟᱢᱚᱜ ᱠᱟᱱᱟ᱾ ᱦᱮᱸ? ᱟᱵᱚ ᱥᱟᱱᱛᱟᱲᱟᱜ ᱪᱟ ᱫᱚᱠᱟᱱ ᱠᱟᱱᱟ ᱫᱚ᱾ ᱦᱳᱭ, ᱦᱳᱭ᱾ ᱟᱨ ᱯᱮᱲᱟ ᱚᱲᱟᱜ ᱪᱟ ᱫᱚᱠᱟᱱ᱾ ᱦᱳᱭ᱾ ᱟᱫᱚ ᱪᱟ ᱠᱚ ᱨᱮᱰᱤᱭᱮᱱᱟ ᱥᱮ ᱟᱹᱣᱨᱤᱭᱟ ᱪᱟ ᱠᱚ? ᱦᱮᱸ, ᱪᱟ ᱠᱚᱫᱚ ᱢᱟᱱᱮ ᱨᱮᱰᱤ ᱪᱟᱵᱟ ᱟᱠᱟᱱᱟ ᱪᱟ ᱠᱚᱦᱚᱸ ᱯᱩᱨᱟᱹ᱾ ᱟᱡᱷᱱᱟᱨᱤᱡ ᱠᱟᱹᱴᱤᱡ ᱫᱮᱠᱷᱟᱣ ᱧᱚᱜ ᱵᱤᱱ᱾ ᱥᱟᱨᱤᱡ ᱟᱡᱷᱱᱟᱨ ᱛᱮᱫ ᱠᱟᱱᱟᱭ ᱱᱟᱦᱟᱜ ᱱᱩᱭ ᱫᱚ᱾ ᱱᱚᱛᱮ ᱨᱮ ᱪᱟᱭ ᱞᱚᱞᱚ ᱟᱵᱚᱱ ᱠᱟᱱᱟ᱾ ᱟᱹᱠᱤᱱᱟᱜ ᱟᱥᱨᱟ ᱩᱢᱩᱞ ᱨᱮᱜᱮ ᱞᱮ ᱵᱟᱥᱟ ᱞᱮ ᱦᱟᱛᱟᱣ ᱞᱮᱫᱟ᱾ ᱦᱳᱭ᱾ ᱱᱚᱰᱮ ᱜᱮᱞᱮ ᱟᱥᱨᱟ᱾ ᱠᱚᱢᱤᱴᱤ ᱠᱚ ᱢᱤᱛᱟᱹᱧ ᱠᱟᱱ ᱛᱟᱦᱮᱸ, ᱱᱚᱰᱮ ᱜᱮ ᱦᱟᱸᱜ ᱵᱟᱥᱟ᱾ ᱴᱷᱤᱠ ᱜᱮᱭᱟ ᱛᱟᱵᱚᱱ, ᱟᱫᱚ ᱫᱷᱤᱱᱟᱹᱝ ᱟᱹᱰᱤ ᱩᱥᱟᱹᱨᱟ ᱦᱤᱡᱩᱜ ᱢᱟ ᱮᱠᱫᱚᱢ᱾ ᱮᱭ ᱯᱩᱨᱟᱹ ᱥᱮᱛᱟᱜ ᱨᱮ ᱱᱟᱦᱟᱜ ᱤᱧ ᱵᱟᱲᱟᱭ ᱦᱚᱪᱚᱭᱮᱫ ᱯᱮ ᱛᱟᱵᱚᱣᱟ, ᱯᱩᱨᱟᱹ ᱫᱷᱤᱱᱟᱹᱝ 10:30 ᱠᱷᱟᱱ ᱜᱮ ᱯᱩᱨᱟᱹ ᱮᱦᱚᱵᱚᱜᱼᱟ᱾ ᱟᱞᱮ ᱛᱤᱞᱠᱟᱹ ᱵᱟᱵᱟ ᱚᱯᱮᱨᱟ ᱦᱟᱸᱜ ᱱᱮᱥᱟᱜ ᱥᱩᱯᱟᱨ ᱦᱤᱴ ᱜᱟᱭᱟᱱ ᱯᱩᱛᱷᱤ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱴᱷᱤᱠ ᱜᱮᱭᱟ, ᱟᱯᱮ ᱛᱟᱺᱜᱤ ᱨᱮᱞᱮ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾